ᱡᱷᱟᱲᱠᱷᱚᱸᱰ ᱨᱮᱱ ᱯᱩᱨᱵᱚ ᱥᱤᱨᱟᱹ ᱢᱚᱱᱛᱨᱤ, ᱡᱟᱦᱟᱸᱭ ᱫᱚ ᱡᱷᱟᱲᱠᱷᱚᱸᱰ ᱢᱩᱠᱛᱤ ᱢᱳᱨᱪᱟ ᱨᱮᱱ ᱥᱚᱝᱨᱚᱠᱷᱚᱠ ᱫᱤᱥᱚᱢ ᱜᱩᱨᱩ ᱥᱤᱵᱩ ᱥᱚᱨᱮᱱᱟᱜ ᱦᱟᱞᱚᱛ ᱟᱹᱰᱤ ᱜᱟᱢᱵᱷᱤᱨ ᱜᱮᱛᱟᱭᱟ᱾ ᱜᱩᱨᱩᱡᱤ ᱠᱤᱪᱷᱩ ᱫᱤᱱ ᱞᱟᱦᱟ ᱠᱷᱚᱱ ᱫᱤᱞᱞᱤ ᱦᱚᱥᱯᱤᱴᱟᱞ ᱨᱮ ᱮᱰᱢᱤᱴ ᱢᱮᱱᱟᱭᱟ᱾ ᱥᱤᱵᱩ ᱥᱚᱨᱮᱱ ᱥᱟᱶ ᱪᱮᱫ ᱯᱨᱚᱵᱞᱮᱢ ᱦᱩᱭ ᱠᱟᱱ ᱛᱟᱭᱟ ᱟᱨ ᱥᱤᱵᱩ ᱥᱚᱨᱮᱱ ᱥᱟᱶ ᱚᱠᱚᱭ ᱠᱚ ᱛᱤᱱᱟᱹᱜ ᱦᱚᱲ ᱧᱟᱯᱟᱢᱚᱜ ᱠᱚ ᱦᱮᱡ ᱞᱮᱱᱟ ᱟᱨ ᱜᱩᱨᱩᱡᱤᱭᱟᱜ ᱫᱚ ᱨᱤᱯᱳᱨᱴ ᱨᱮ ᱪᱮᱫ ᱵᱤᱢᱟᱨᱤ ᱠᱚ ᱞᱟᱹᱭᱮᱫ ᱠᱟᱱ ᱛᱟᱭᱟ᱾ ᱛᱚ ᱛᱮᱦᱮᱧᱟᱜ ᱵᱷᱤᱰᱤᱭᱳ ᱨᱮ ᱥᱤᱵᱩ ᱥᱚᱨᱮᱱ ᱵᱟᱵᱚᱫ ᱛᱮᱜᱮ ᱵᱚᱱ ᱜᱟᱞᱢᱟᱨᱟᱣᱟ᱾ ᱟᱨ ᱵᱷᱤᱰᱤᱭᱳ ᱠᱚ ᱡᱟᱦᱟᱸᱭ ᱠᱚ ᱡᱩᱫᱤ ᱵᱟᱯᱮ ᱞᱟᱭᱤᱠ ᱠᱟᱜ ᱛᱟᱵᱚᱱᱟ ᱥᱮ ᱵᱟᱯᱮ ᱥᱟᱵᱥᱠᱨᱟᱭᱤᱵ ᱠᱟᱜ ᱛᱟᱵᱚᱱᱟ, ᱛᱚ ᱞᱟᱦᱟ ᱨᱮᱜᱮᱧ ᱢᱮᱛᱟ ᱟᱯᱮ ᱠᱟᱱᱟ, ᱥᱟᱵᱥᱠᱨᱟᱭᱤᱵ ᱛᱟᱵᱚᱱ ᱯᱮ, ᱞᱟᱭᱤᱠ ᱛᱟᱵᱚᱱ ᱯᱮ᱾ ᱛᱚ ᱫᱮᱞᱟ ᱵᱚᱱ ᱵᱷᱤᱰᱤᱭᱳ ᱵᱚᱱ ᱥᱩᱨᱩ ᱞᱮᱜᱮ᱾ ᱜᱩᱨᱩᱡᱤ ᱨᱮᱱ ᱛᱟᱞᱟᱭᱤᱡ ᱠᱚᱲᱟ, ᱡᱟᱦᱟᱸᱭ ᱫᱚ ᱦᱮᱢᱚᱱᱛ ᱥᱚᱨᱮᱱ, ᱱᱤᱛᱚᱜ ᱡᱟᱦᱟᱸᱭ ᱥᱤᱨᱟᱹ ᱢᱚᱱᱛᱨᱤ ᱢᱮᱱᱟᱭ ᱛᱟᱵᱚᱱ, ᱟᱨ ᱟᱡ ᱨᱮᱱ ᱚᱲᱟᱜ ᱦᱚᱲ, ᱡᱟᱦᱟᱸᱭ ᱫᱚ ᱜᱟᱱᱰᱮ ᱵᱤᱫᱷᱟᱭᱚᱠ ᱠᱚᱞᱯᱚᱱᱟ ᱥᱚᱨᱮᱱ, ᱫᱤᱞᱞᱤ ᱠᱤᱪᱷᱩ ᱫᱤᱱ ᱞᱟᱦᱟ ᱜᱮᱠᱤᱱ ᱪᱟᱞᱟᱣ ᱟᱠᱟᱱᱟ᱾ ᱥᱤᱵᱩ ᱥᱚᱨᱮᱱ ᱫᱚ ᱫᱤᱞᱞᱤ ᱨᱮᱭᱟᱜ ᱡᱟᱦᱟᱸ ᱫᱚ ᱥᱟᱨ ᱜᱚᱝᱜᱟᱨᱟᱢ ᱦᱚᱥᱯᱤᱴᱟᱞ ᱠᱚ ᱢᱮᱛᱟᱣᱟᱜ ᱠᱟᱱᱟ, ᱚᱸᱰᱮ ᱟᱹᱰᱤ ᱫᱤᱱ ᱠᱷᱚᱱ ᱮᱰᱢᱤᱴ ᱢᱮᱱᱟᱭᱟ᱾ ᱵᱩᱫᱷᱵᱟᱨ ᱦᱤᱞᱳᱜ ᱡᱷᱟᱲᱠᱷᱚᱸᱰ ᱨᱮᱱ ᱡᱟᱦᱟᱸᱭ ᱨᱟᱡᱽᱡᱚᱯᱟᱞ ᱠᱟᱱ ᱛᱟᱵᱚᱱᱟᱭ ᱥᱚᱱᱛᱳᱥ ᱜᱟᱝᱜᱣᱟᱨ, ᱱᱩᱭ ᱦᱚᱸ ᱫᱤᱞᱞᱤ ᱨᱮᱭᱟᱜ ᱜᱚᱝᱜᱟᱨᱟᱢ ᱦᱚᱥᱯᱤᱴᱟᱞ ᱨᱮ ᱪᱟᱞᱟᱣ ᱠᱟᱛᱮ ᱥᱤᱵᱩ ᱥᱚᱨᱮᱱ ᱥᱟᱶ ᱧᱟᱯᱟᱢ ᱮᱱᱟ ᱟᱨ ᱩᱱᱤ ᱥᱟᱶ ᱧᱟᱯᱟᱢ ᱠᱟᱛᱮ ᱩᱱᱤᱭᱟᱜ ᱛᱟᱵᱤᱭᱚᱛ ᱮ ᱠᱩᱞᱤ ᱠᱮᱫᱮᱭᱟ, ᱡᱟᱱᱠᱟᱨᱤ ᱦᱟᱛᱟᱣ ᱠᱮᱫ ᱛᱟᱭᱟ᱾ ᱟᱨ ᱩᱱᱤᱭᱟᱜ ᱡᱟᱱᱠᱟᱨᱤ ᱦᱟᱛᱟᱣ ᱠᱟᱛᱮ ᱥᱚᱱᱛᱳᱥ ᱜᱟᱝᱜᱣᱟᱨ ᱟᱭᱟᱜ ᱮᱠᱥ ᱨᱮᱦᱚᱸᱭ ᱯᱨᱚᱢᱳᱴ ᱠᱟᱜ ᱛᱟᱦᱮᱱᱟ ᱠᱤ ᱤᱧ ᱥᱤᱵᱩ ᱥᱚᱨᱮᱱ ᱴᱷᱮᱱ ᱧᱟᱯᱟᱢᱚᱜ ᱤᱧ ᱪᱟᱞᱟᱣ ᱞᱮᱱᱟ ᱟᱨ ᱩᱱᱤᱭᱟᱜ ᱛᱟᱵᱤᱭᱚᱛ ᱟᱹᱰᱤ ᱱᱟᱡᱩᱠ ᱜᱮᱛᱟᱭᱟ᱾ ᱟᱨ ᱚᱱᱟ ᱵᱟᱫ ᱟᱵᱚᱨᱮᱱ ᱡᱟᱦᱟᱸᱭ ᱨᱟᱥᱴᱨᱚᱯᱚᱛᱤ ᱠᱟᱱ ᱛᱟᱵᱚᱱᱟᱭ ᱫᱨᱚᱯᱚᱫᱤ ᱢᱩᱨᱢᱩ, ᱩᱱᱤ ᱦᱚᱸ ᱫᱤᱥᱚᱢ ᱜᱩᱨᱩ ᱥᱤᱵᱩ ᱥᱚᱨᱮᱱ ᱥᱟᱶ ᱧᱟᱯᱟᱢᱚᱜ ᱞᱟᱹᱜᱤᱫ ᱮ ᱦᱮᱡ ᱞᱮᱱᱟ ᱫᱤᱞᱞᱤ ᱨᱮᱭᱟᱜ ᱜᱚᱝᱜᱟᱨᱟᱢ ᱦᱚᱥᱯᱤᱴᱟᱞ ᱨᱮ᱾ ᱟᱨ ᱩᱱᱤ ᱦᱚᱸ ᱠᱚᱞᱯᱚᱱᱟ ᱥᱚᱨᱮᱱ, ᱯᱷᱤᱨ ᱥᱤᱵᱩ ᱥᱚᱨᱮᱱ, ᱯᱷᱤᱨ ᱦᱮᱢᱚᱱᱛ ᱥᱚᱨᱮᱱ, ᱱᱩᱠᱩ ᱥᱟᱱᱟᱢ ᱦᱚᱲ ᱥᱟᱶ ᱧᱟᱯᱟᱢ ᱮᱱᱟ, ᱥᱟᱱᱟᱢ ᱦᱚᱲ ᱥᱟᱶ ᱵᱤᱢᱟᱨᱤ ᱨᱮᱭᱟᱜ ᱡᱟᱱᱠᱟᱨᱤ ᱦᱟᱛᱟᱣ ᱠᱮᱫᱟ᱾ ᱟᱨ ᱩᱱᱠᱤᱱ ᱦᱮᱢᱚᱱᱛ ᱥᱚᱨᱮᱱ ᱛᱟᱹᱠᱤᱱ ᱥᱟᱶ ᱦᱚᱸ ᱟᱹᱰᱤ ᱜᱷᱟᱹᱲᱤᱡ ᱮ ᱜᱟᱞᱚᱪ ᱠᱮᱫᱟᱭ᱾ ᱤᱥᱠᱮ ᱵᱟᱫ ᱩᱱᱤ ᱦᱚᱸ ᱚᱸᱰᱮ ᱠᱷᱚᱱᱮ ᱥᱮᱱ ᱮᱱᱟᱭ᱾ ᱫᱟᱭᱟ ᱨᱮᱭᱟᱜ ᱠᱟᱛᱷᱟ ᱫᱚ ᱱᱤᱭᱟᱹ ᱠᱟᱱᱟ ᱠᱤ ᱥᱤᱵᱩ ᱥᱚᱨᱮᱱ, ᱟᱵᱚᱨᱮᱱ ᱫᱤᱥᱚᱢ ᱜᱩᱨᱩ, ᱟᱹᱰᱤ ᱫᱤᱱ ᱠᱷᱚᱱ ᱜᱟᱢᱵᱷᱤᱨ ᱥᱛᱷᱤᱛᱤ ᱨᱮ ᱢᱮᱱᱟᱭᱟ᱾ 24 ᱡᱩᱱ ᱦᱤᱞᱳᱜ ᱢᱩᱠᱷᱭᱚᱢᱚᱱᱛᱨᱤ ᱦᱮᱢᱚᱱᱛ ᱥᱚᱨᱮᱱ ᱟᱨ ᱟᱡ ᱨᱮᱱ ᱚᱲᱟᱜ ᱦᱚᱲ ᱥᱤᱵᱩ ᱥᱚᱨᱮᱱ ᱴᱷᱮᱱ ᱧᱟᱯᱟᱢᱚᱜ ᱠᱤᱱ ᱪᱟᱞᱟᱣ ᱮᱱᱟ᱾ ᱟᱨ ᱱᱤᱭᱟᱹ ᱠᱚ ᱠᱟᱛᱷᱟ ᱫᱚ ᱟᱵᱚᱨᱮᱱ ᱥᱤᱨᱟᱹ ᱢᱚᱱᱛᱨᱤ ᱥᱳᱥᱟᱞ ᱢᱤᱰᱤᱭᱟ ᱠᱚᱨᱮ ᱥᱮ ᱟᱭᱟᱜ ᱮᱠᱥ ᱴᱩᱭᱴᱟᱨ ᱠᱚᱨᱮ ᱦᱚᱸ ᱟᱭᱟᱜ ᱠᱟᱛᱷᱟ ᱵᱟᱭ ᱯᱨᱚᱢᱳᱴ ᱠᱟᱜ ᱛᱟᱦᱮᱱᱟ ᱡᱮ ᱩᱱᱤᱭᱟᱜ ᱟᱹᱰᱤ ᱫᱤᱱ ᱠᱷᱚᱱᱟᱜ ᱜᱮ ᱱᱩᱭᱟᱜ ᱛᱟᱵᱤᱭᱚᱛ ᱠᱷᱟᱨᱟᱯ ᱢᱮᱱᱟᱜ ᱛᱟᱭᱟ ᱟᱨ ᱟᱹᱰᱤ ᱡᱟᱹᱥᱛᱤ ᱟᱞᱮ ᱟᱯᱱᱟᱨ ᱛᱮᱜᱮ ᱫᱮᱠᱷᱵᱷᱟᱞ ᱦᱩᱭᱩᱜ ᱠᱟᱱ ᱛᱟᱞᱮᱭᱟ᱾ ᱱᱤᱭᱟᱹ ᱠᱚ ᱠᱟᱛᱷᱟ ᱫᱚ ᱥᱳᱥᱟᱞ ᱢᱤᱰᱤᱭᱟ ᱨᱮ ᱥᱮ ᱯᱟᱵᱽᱞᱤᱠ ᱯᱞᱮᱥ ᱨᱮᱫᱚ ᱵᱟᱭ ᱯᱨᱚᱢᱳᱴ ᱠᱟᱜ ᱛᱟᱦᱮᱱᱟ᱾ ᱦᱟᱞᱟᱝᱠᱤ ᱩᱱ ᱥᱚᱢᱚᱭ ᱥᱤᱨᱟᱹ ᱢᱚᱱᱛᱨᱤ ᱟᱵᱚᱨᱮᱱ ᱵᱟᱭ ᱞᱟᱹᱭ ᱞᱮᱫᱟ, ᱢᱮᱱᱠᱷᱟᱱ ᱱᱤᱛᱚᱜ ᱩᱱᱤᱭᱟᱜ ᱪᱮᱫ ᱦᱟᱞᱚᱛ ᱢᱮᱱᱟᱜ ᱛᱟᱭᱟ, ᱛᱷᱚᱲᱟ ᱟᱯᱮ ᱯᱮ ᱵᱩᱡᱷᱟᱹᱣ ᱫᱟᱲᱮᱭᱟᱜ ᱠᱟᱱ ᱜᱮᱭᱟ ᱯᱟᱥᱮᱡ ᱩᱱᱤᱭᱟᱜ ᱦᱟᱞᱚᱛ ᱦᱚᱸ ᱛᱤᱱᱟᱹᱜ ᱵᱟᱹᱲᱤᱡ ᱪᱟᱵᱟᱣ ᱟᱠᱟᱱ ᱛᱟᱭᱟ᱾ ᱵᱚᱸᱜᱟ ᱵᱩᱨᱩᱣᱟᱜ ᱛᱷᱩᱢ ᱫᱟᱲᱮ ᱛᱮ ᱥᱤᱵᱩ ᱥᱚᱨᱮᱱ ᱢᱩᱪᱟᱹᱫ ᱫᱚᱢ, ᱡᱟᱦᱟᱸ ᱫᱚ ᱨᱟᱸᱪᱤ ᱨᱮᱭᱟᱜ ᱠᱷᱮᱞᱜᱟᱸᱣ ᱨᱮ ᱡᱟᱦᱟᱸ ᱫᱚ ᱟᱭᱳᱡᱤᱛ ᱛᱟᱦᱮᱸ ᱠᱟᱱ ᱢᱟᱦᱟ ᱚᱫᱷᱤᱵᱮᱥᱚᱱ 15-16 ᱮᱯᱨᱤᱞ, ᱚᱸᱰᱮ ᱵᱷᱟᱜᱽ ᱮ ᱦᱟᱛᱟᱣ ᱞᱮᱫᱟ᱾ ᱟᱨ ᱚᱸᱰᱮ ᱪᱟᱞᱟᱣ ᱠᱟᱛᱮ ᱩᱱᱤ JMM Jharkhand Mukti Morcha ᱨᱮᱱ ᱢᱩᱠᱷᱭᱚ ᱥᱚᱝᱨᱚᱠᱷᱚᱠ ᱠᱚ ᱵᱮᱱᱟᱣ ᱠᱮᱫᱮᱭᱟ᱾ ᱢᱟᱦᱟᱡᱚᱱᱤᱠ ᱯᱨᱚᱛᱷᱟ ᱵᱟᱵᱚᱫ ᱛᱮ ᱡᱟᱦᱟᱸ ᱟᱱᱫᱳᱞᱚᱱ ᱮ ᱨᱟᱠᱟᱵ ᱞᱮᱫ ᱥᱮ ᱟᱵᱚᱣᱟᱜ ᱫᱚᱭᱱᱤᱠ ᱥᱛᱷᱤᱛᱤ ᱡᱤᱵᱚᱱ ᱨᱮ ᱩᱱᱤ ᱯᱟᱦᱞᱟ ᱠᱟᱫᱟᱢ ᱮ ᱫᱚᱦᱚ ᱞᱮᱫᱟ ᱥᱩᱫᱷᱟᱹᱨ ᱞᱟᱹᱜᱤᱫ ᱛᱮ, ᱥᱤᱵᱩ ᱥᱚᱨᱮᱱ ᱨᱟᱡᱽᱱᱳᱭᱛᱤᱠ ᱥᱚᱝᱜᱚᱴᱷᱚᱱ ᱨᱮᱭᱟᱜ ᱜᱚᱴᱷᱚᱱ ᱞᱮᱫᱟᱭ᱾ ᱟᱨ ᱡᱷᱟᱲᱠᱷᱚᱸᱰ ᱟᱞᱟᱜᱽ ᱨᱮᱭᱟᱜ ᱦᱚᱸ ᱱᱩᱭᱟᱜ ᱯᱩᱨᱟᱹᱯᱩᱨᱤ ᱥᱚᱢᱚᱭ ᱮ ᱮᱢᱟᱣᱟᱫ᱾ ᱟᱨ ᱠᱷᱩᱥᱤ ᱨᱮᱭᱟᱜ ᱠᱟᱛᱷᱟ ᱫᱚ ᱱᱚᱣᱟ ᱠᱟᱱᱟ ᱜᱟᱛᱮ ᱠᱚ, ᱡᱮ ᱥᱤᱵᱩ ᱥᱚᱨᱮᱱ ᱡᱷᱟᱲᱠᱷᱚᱸᱰ ᱟᱱᱫᱳᱞᱚᱱ ᱨᱟᱡᱽᱱᱳᱭᱛᱤᱠ ᱥᱚᱝᱜᱚᱴᱷᱚᱱ ᱮᱦᱚᱵ ᱠᱷᱟᱹᱛᱤᱨ ᱛᱮ ᱱᱤᱛᱚᱜ ᱟᱵᱚ ᱡᱷᱟᱲᱠᱷᱚᱸᱰ ᱨᱮ ᱥᱟᱨᱴᱤᱯᱷᱤᱠᱮᱴ ᱦᱚᱸᱭ ᱧᱟᱢ ᱟᱠᱟᱫᱟ ᱥᱚᱨᱠᱟᱨ ᱯᱟᱦᱴᱟ ᱥᱮᱫ ᱠᱷᱚᱱ᱾ ᱥᱤᱵᱩ ᱥᱚᱨᱮᱱ ᱯᱮ ᱫᱚᱢ ᱡᱷᱟᱲᱠᱷᱚᱸᱰ ᱨᱮᱱ ᱢᱩᱠᱷᱭᱚᱢᱚᱱᱛᱨᱤ ᱵᱮᱱᱟᱣ ᱟᱠᱟᱱᱟ᱾ ᱯᱟᱹᱦᱤᱞ ᱢᱩᱠᱷᱭᱚᱢᱚᱱᱛᱨᱤ 2 ᱢᱟᱨᱪ ᱠᱷᱚᱱ 12 ᱢᱟᱨᱪ ᱫᱷᱟᱹᱵᱤᱡ, ᱡᱟᱦᱟᱸ ᱫᱚ ᱡᱷᱟᱲᱠᱷᱚᱸᱰ ᱨᱮ 10 ᱫᱤᱱ ᱨᱮᱭᱟᱜ ᱠᱟᱨᱭᱚᱠᱟᱞ ᱛᱟᱦᱮᱸ ᱠᱟᱱ ᱛᱟᱭᱟ᱾ ᱥᱤᱵᱩ ᱥᱚᱨᱮᱱ ᱵᱚᱦᱩᱢᱚᱛ ᱵᱟᱭ ᱥᱟᱵᱤᱛ ᱫᱟᱲᱮᱭᱟᱜ ᱛᱮ ᱩᱱᱤ ᱥᱤᱨᱟᱹ ᱢᱚᱱᱛᱨᱤ ᱠᱷᱚᱱ ᱠᱚ ᱚᱪᱚᱜ ᱠᱮᱫᱮᱭᱟ᱾ ᱫᱚᱥᱟᱨ ᱫᱚᱢ 27 ᱟᱜᱚᱥᱴ 2008 ᱠᱷᱚᱱᱟᱜ 18 ᱡᱟᱱᱩᱣᱟᱨᱤ 2009 ᱫᱷᱟᱹᱵᱤᱡ 5 ᱢᱟᱹᱦᱱᱟᱹ ᱡᱷᱟᱲᱠᱷᱚᱸᱰ ᱨᱮᱱ ᱢᱩᱠᱷᱭᱚᱢᱚᱱᱛᱨᱤ ᱥᱨᱤ ᱥᱤᱵᱩ ᱥᱚᱨᱮᱱ ᱮ ᱛᱟᱦᱮᱸ ᱠᱟᱱᱟ᱾ ᱛᱮᱥᱟᱨ ᱫᱚᱢ 30 ᱰᱤᱥᱮᱢᱵᱚᱨ 2009 ᱠᱷᱚᱱ ᱢᱮ 2010 ᱫᱷᱟᱹᱵᱤᱡ ᱮ ᱛᱟᱦᱮᱸ ᱞᱮᱱᱟ᱾ ᱜᱚᱴᱵᱚᱱᱫᱷᱚᱱ ᱨᱟᱹᱯᱩᱫ ᱮᱱᱟ ᱛᱚ ᱥᱤᱨᱟᱹ ᱢᱚᱱᱛᱨᱤ ᱦᱚᱸ ᱤᱥᱛᱤᱯᱷᱟ ᱮᱢ ᱦᱩᱭᱮᱱ ᱛᱟᱭᱟ᱾ ᱥᱤᱵᱩ ᱥᱚᱨᱮᱱ ᱥᱟᱱᱛᱟᱞ ᱯᱟᱨᱜᱟᱱᱟ ᱯᱨᱚᱢᱚᱱᱰᱚᱞ, ᱡᱟᱦᱟᱸ ᱫᱚ ᱥᱳᱱᱟ ᱫᱤᱥᱚᱢ ᱫᱩᱢᱠᱟ ᱠᱷᱚᱱᱟᱜ ᱥᱟᱛ ᱫᱚᱢ ᱩᱱᱤᱭ ᱡᱤᱛᱟᱹᱣ ᱟᱠᱟᱱᱟ᱾ ᱟᱨ ᱡᱷᱟᱲᱠᱷᱚᱸᱰ ᱨᱮ ᱦᱤᱡᱩᱜ ᱨᱮᱭᱟᱜ ᱢᱚᱠᱥᱚᱫ ᱫᱚ ᱯᱟᱥᱮᱡ ᱱᱤᱭᱟᱹ ᱠᱟᱱ ᱛᱟᱭ ᱜᱮᱭᱟ ᱡᱮ ᱟᱵᱚ ᱡᱟᱦᱟᱸ ᱡᱷᱟᱲᱠᱷᱚᱸᱰ ᱨᱮ ᱫᱚᱭᱱᱤᱭᱚ ᱥᱛᱷᱤᱛᱤ ᱨᱮ ᱟᱵᱚ ᱟᱹᱫᱤᱵᱟᱹᱥᱤ ᱵᱚᱱ ᱛᱟᱦᱮᱸ ᱠᱟᱱ ᱥᱮ ᱟᱹᱰᱤ ᱡᱟᱹᱥᱛᱤ ᱟᱵᱚ ᱩᱯᱚᱨ ᱨᱮᱠᱚ ᱱᱟᱦᱟᱪᱟᱨ ᱠᱚ ᱠᱟᱹᱢᱤᱭᱮᱫ ᱠᱟᱱ ᱛᱟᱦᱮᱸᱫ, ᱚᱱᱟ ᱠᱚ ᱵᱟᱵᱚᱫ ᱛᱮ ᱥᱮ ᱟᱵᱚ ᱡᱷᱟᱲᱠᱷᱚᱸᱰ ᱫᱤᱥᱚᱢ ᱵᱤᱦᱟᱨ ᱠᱷᱚᱱ ᱟᱞᱟᱜᱽ ᱞᱟᱹᱜᱤᱫ ᱯᱟᱥᱮᱡ ᱚᱱᱟ ᱠᱚ ᱞᱟᱹᱜᱤᱫ ᱜᱮ ᱦᱮᱡ ᱦᱩᱭ ᱫᱟᱲᱮᱭᱟᱜᱼᱟ᱾ ᱯᱟᱥᱮᱡ ᱚᱱᱟ ᱠᱚ ᱥᱛᱷᱤᱛᱤ ᱵᱚᱫᱚᱞ ᱞᱟᱹᱜᱤᱫ ᱜᱮ ᱩᱱᱤ ᱫᱚ ᱟᱵᱚ ᱫᱷᱟᱹᱨᱛᱤ ᱨᱮ ᱡᱚᱱᱚᱢᱮ ᱦᱟᱛᱟᱣ ᱟᱠᱟᱫ᱾ ᱟᱨ ᱱᱤᱛᱚᱜ ᱩᱱᱤᱭᱟᱜ ᱥᱛᱷᱤᱛᱤ ᱟᱹᱰᱤ ᱠᱟᱹᱦᱤᱞ ᱜᱮᱛᱟᱭᱟ, ᱪᱮᱫᱟᱜ ᱥᱮ ᱟᱵᱚᱨᱮᱱ ᱜᱩᱨᱩᱡᱤ ᱡᱟᱦᱟᱸᱭ ᱫᱚ ᱥᱤᱵᱩ ᱥᱚᱨᱮᱱ ᱯᱮᱨᱟᱞᱟᱭᱤᱥ ᱥᱴᱨᱳᱠ ᱦᱩᱭ ᱟᱠᱟᱱ ᱛᱟᱭᱟ ᱟᱨ ᱩᱱᱤᱭᱟᱜ ᱵᱚᱦᱚᱜ ᱦᱚᱸ ᱵᱨᱮᱱ ᱥᱴᱨᱳᱠ ᱦᱩᱭ ᱟᱠᱟᱱ ᱛᱟᱭᱟ ᱟᱨ ᱩᱱᱤ ᱦᱚᱲᱢᱚ ᱨᱮᱭᱟᱜ ᱞᱮᱸᱜᱟ ᱱᱟᱠᱷᱟ ᱛᱤ ᱦᱚᱲᱢᱚ ᱵᱟᱭ ᱠᱟᱹᱢᱤᱭᱮᱫ ᱠᱟᱱ ᱛᱟᱭᱟ᱾ ᱛᱚ ᱟᱵᱚᱨᱮᱱ ᱢᱟᱨᱟᱝ ᱵᱩᱨᱩ ᱡᱟᱦᱮᱨ ᱟᱭᱳ ᱠᱚᱴᱷᱮᱱ ᱱᱤᱭᱟᱹ ᱜᱮ ᱱᱮᱦᱚᱨ ᱛᱟᱦᱮᱱᱟ ᱡᱮ ᱟᱵᱚᱨᱮᱱ ᱜᱩᱨᱩᱡᱤ ᱢᱚᱡᱽ ᱛᱮ ᱡᱚᱞᱫᱤ ᱛᱮ ᱡᱮᱭᱥᱮ ᱱᱮ ᱡᱩᱛ ᱠᱚᱜ ᱛᱟᱵᱚᱱ᱾ ᱛᱚ ᱛᱮᱦᱮᱧᱟᱜ ᱵᱷᱤᱰᱤᱭᱳ ᱨᱮᱫᱚ ᱱᱤᱭᱟᱹ ᱠᱚᱜᱮ ᱛᱟᱦᱮᱸ ᱠᱟᱱ ᱛᱟᱵᱚᱱᱟ᱾ ᱡᱟᱦᱟᱸᱭ ᱠᱚ ᱡᱩᱫᱤ ᱯᱮ ᱠᱩᱥᱤᱭᱟᱜ ᱛᱟᱵᱚᱱ ᱠᱷᱟᱡ ᱞᱟᱭᱤᱠ ᱛᱟᱵᱚᱱ ᱯᱮ, ᱥᱟᱵᱥᱠᱨᱟᱭᱤᱵ ᱛᱟᱵᱚᱱ ᱯᱮ ᱟᱨ ᱡᱟᱫᱟ ᱥᱮ ᱡᱟᱫᱟ ᱥᱮᱭᱟᱨ ᱛᱟᱵᱚᱱ ᱯᱮ᱾ ᱯᱷᱤᱨ ᱵᱚᱱ ᱧᱟᱯᱟᱢᱟ ᱱᱮᱠᱥᱴ ᱵᱷᱤᱰᱤᱭᱳ ᱨᱮ᱾ ᱛᱮᱦᱮᱧᱟᱜ ᱵᱷᱤᱰᱤᱭᱳ ᱫᱚ ᱱᱚᱰᱮ ᱜᱮᱵᱚᱱ ᱢᱩᱪᱟᱹᱫ ᱮᱫᱟ᱾ ᱢᱟ ᱮᱱᱠᱷᱟᱱ ᱢᱩᱪᱟᱹᱫ ᱡᱚᱦᱟᱨ᱾